ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱫᱤᱞᱤᱯ ᱦᱮᱢᱵᱨᱚᱢ᱾ ᱵᱤᱫᱷᱟᱱᱥᱚᱵᱷᱟ ᱵᱟᱪᱷᱱᱟᱣ ᱪᱟᱵᱟᱭᱮᱱ ᱥᱟᱶᱛᱮ ᱯᱚᱱᱚᱛ ᱨᱮ ᱥᱚᱨᱠᱟᱨ ᱵᱮᱨᱮᱫ ᱵᱟᱵᱚᱛ ᱨᱮ ᱛᱳᱲᱡᱳᱲ ᱮᱦᱚᱵ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱛᱟᱦᱟ ᱯᱩᱨᱩᱫᱷᱩᱞ ᱵᱤᱡᱮᱯᱤ ᱞᱤᱰᱟᱨ ᱢᱟᱱᱚᱛᱟᱱ ᱚᱢᱤᱛ ᱥᱟᱦ ᱜᱟᱯᱟ ᱯᱚᱱᱚᱛ ᱛᱮ ᱦᱤᱡᱩᱜ ᱠᱟᱱᱟ᱾ ᱵᱨᱤᱜᱮᱰ ᱯᱮᱨᱮᱰ ᱜᱨᱟᱣᱩᱱᱰ ᱨᱮ ᱢᱮᱭᱟᱝ 9 ᱛᱟᱹᱨᱤᱠᱷ ᱱᱟᱣᱟ ᱥᱚᱨᱠᱟᱨ ᱠᱤᱨᱤᱭᱟᱹᱭ ᱟᱛᱟᱝᱟ᱾ ᱱᱚᱛᱮ ᱠᱤᱨᱤᱭᱟᱹ ᱟᱛᱟᱝ ᱥᱟᱯᱲᱟᱣ ᱟᱠᱷᱲᱟ ᱠᱮᱱᱫᱨᱚ ᱠᱟᱛᱮ ᱠᱚᱰᱨᱟ ᱫᱩᱜ ᱫᱟᱨᱟᱢ ᱵᱮᱵᱚᱥᱛᱷᱟ ᱦᱩᱭ ᱟᱠᱟᱱᱟ᱾ ᱠᱚᱢ ᱥᱮ ᱠᱚᱢ 4000 ᱯᱩᱞᱤᱥ ᱠᱟᱹᱢᱤᱭᱟᱹ ᱮᱱᱦᱤᱞᱳᱜ ᱛᱚᱭᱱᱟᱛ ᱠᱚ ᱛᱟᱦᱮᱱᱟ᱾ ᱜᱚᱴᱟ ᱫᱤᱥᱚᱢ ᱨᱮ ᱛᱮᱦᱮᱧ ᱚᱯᱟᱨᱮᱥᱚᱱ ᱥᱤᱸᱫᱩᱨ ᱨᱮᱭᱟᱜ ᱯᱟᱹᱦᱤᱞ ᱵᱟᱹᱥᱨᱤ ᱢᱟᱱᱟᱣᱚᱜ ᱠᱟᱱᱟ᱾ ᱪᱟᱞᱟᱣᱮᱱ ᱥᱮᱨᱢᱟ ᱛᱮᱦᱮᱧᱟᱜ ᱫᱤᱱ ᱨᱮᱜᱮ ᱵᱷᱟᱨᱚᱛ ᱫᱚ ᱯᱟᱠᱤᱥᱛᱟᱱ ᱟᱨ ᱯᱟᱠ ᱦᱚᱛᱮᱛᱮ ᱫᱚᱠᱷᱚᱞ ᱟᱠᱟᱫ ᱠᱟᱥᱢᱤᱨ ᱨᱮ ᱟᱨᱮ ᱜᱚᱴᱮᱱ ᱥᱚᱱᱛᱨᱟᱥᱵᱟᱫᱤ ᱜᱷᱟᱹᱴᱤ ᱠᱚ ᱩᱯᱚᱨ ᱛᱮ ᱢᱤᱞᱤᱴᱟᱨᱤ ᱡᱟᱨᱯᱟ ᱮᱦᱚᱵ ᱞᱮᱱ ᱛᱟᱦᱮᱱᱟ᱾ ᱱᱚᱣᱟ ᱡᱟᱨᱯᱟ ᱨᱮ ᱯᱟᱠ ᱢᱚᱫᱚᱛ ᱠᱚ ᱧᱟᱢᱮᱫ ᱠᱟᱱ ᱛᱟᱦᱮᱸ ᱠᱟᱱ 100 ᱡᱚᱱᱟ ᱥᱚᱱᱛᱨᱟᱥᱵᱟᱫᱤ ᱠᱚ ᱜᱚᱡ ᱦᱚᱪᱚ ᱞᱮᱱ ᱛᱟᱦᱮᱱᱟ᱾ 2025 ᱨᱮᱭᱟᱜ 22 ᱮᱯᱨᱤᱞ ᱠᱟᱥᱢᱤᱨ ᱨᱮᱭᱟᱜ ᱯᱚᱦᱮᱞᱜᱟᱸᱣ ᱨᱮ ᱥᱚᱱᱛᱨᱟᱥᱵᱟᱫᱤ ᱠᱚᱣᱟᱜ ᱦᱟᱢᱞᱟ ᱛᱮ ᱥᱟᱸᱜᱷᱟᱨᱤᱭᱟᱹ ᱠᱚ ᱜᱚᱡ ᱞᱮᱱ ᱛᱟᱦᱮᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱢᱤᱫᱴᱮᱱ ᱵᱟᱨᱛᱮ ᱨᱮ ᱢᱮᱱ ᱟᱠᱟᱫᱟ, ᱥᱚᱱᱛᱨᱟᱥᱵᱟᱫ ᱟᱨ ᱵᱷᱟᱨᱚᱛ ᱨᱮᱭᱟᱜ ᱥᱟᱨᱵᱚᱵᱷᱳᱣᱢᱚᱛᱛᱚ ᱟᱨ ᱱᱟᱜᱟᱨᱤᱭᱟᱹ ᱠᱚᱣᱟᱜ ᱫᱳᱜ ᱫᱟᱨᱟᱢ ᱵᱟᱹᱲᱤᱡ ᱫᱟᱲᱮ ᱵᱤᱨᱩᱫᱽ ᱨᱮ ᱵᱷᱟᱨᱚᱛ ᱨᱮᱭᱟᱜ ᱚᱯᱟᱨᱮᱥᱚᱱ ᱥᱤᱸᱫᱩᱨ ᱛᱟᱞᱟᱛᱮ ᱥᱚᱫᱚᱨ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱚᱯᱟᱨᱮᱥᱚᱱ ᱥᱤᱸᱫᱩᱨ ᱞᱟᱥᱟᱲᱦᱮᱫ ᱛᱮ ᱢᱤᱫᱴᱮᱱ ᱥᱳᱥᱟᱞ ᱢᱤᱰᱤᱭᱟ ᱯᱳᱥᱴ ᱨᱮ ᱥᱚᱱᱛᱨᱟᱥᱵᱟᱫᱤ ᱵᱤᱨᱩᱫᱽ ᱨᱮ ᱵᱷᱟᱨᱚᱛ ᱨᱮᱭᱟᱜ ᱠᱚᱰᱨᱟ ᱚᱵᱚᱥᱛᱷᱟᱱ ᱨᱮᱭᱟᱜ ᱠᱟᱛᱷᱟᱭ ᱢᱮᱱ ᱟᱠᱟᱫᱟ᱾ ᱢᱟᱱᱚᱛᱟᱱ ᱢᱳᱫᱤᱭ ᱢᱮᱱ ᱟᱠᱟᱫᱟ ᱡᱮ ᱚᱯᱟᱨᱮᱥᱚᱱ ᱥᱤᱸᱫᱩᱨ ᱨᱮ ᱵᱷᱟᱨᱚᱛ ᱨᱮᱱ ᱥᱮᱱᱟᱯᱷᱟᱹᱫ ᱠᱚᱣᱟᱜ ᱥᱟᱦᱚᱥ ᱟᱹᱰᱤ ᱫᱤᱲᱦᱚ ᱛᱟᱦᱮᱸ ᱠᱟᱱ ᱛᱟᱠᱚᱣᱟ᱾ ᱫᱳᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱚᱯᱟᱨᱮᱥᱚᱱ ᱥᱤᱸᱫᱩᱨ ᱨᱮᱭᱟᱜ ᱯᱟᱹᱦᱤᱞ ᱵᱟᱹᱥᱨᱤ ᱯᱩᱨᱟᱹᱣ ᱨᱮ ᱵᱷᱟᱨᱚᱛᱤᱭᱚ ᱥᱮᱱᱟᱯᱷᱟᱹᱫ ᱠᱚᱣᱟᱜ ᱥᱟᱹᱦᱩᱥ ᱟᱨ ᱟᱹᱯᱱᱟᱹᱛ ᱫᱟᱲᱮ ᱨᱮ ᱢᱟᱱᱚᱛ ᱮ ᱥᱚᱫᱚᱨ ᱟᱠᱟᱫᱟ᱾ ᱥᱚᱢᱟᱡᱽ ᱛᱟᱱᱟᱞᱟ ᱨᱮ ᱢᱟᱱᱚᱛᱟᱱ ᱢᱚᱱᱛᱨᱤᱭ ᱢᱮᱱ ᱠᱟᱫᱟ ᱡᱮ ᱥᱮᱱᱟᱯᱷᱟᱹᱫ ᱠᱚᱣᱟᱜ ᱥᱚᱛᱮᱭᱟ ᱟᱨ ᱥᱟᱹᱦᱩᱥ ᱫᱤᱥᱚᱢ ᱨᱟᱹᱠᱷᱤ ᱡᱚᱜᱟᱣ ᱫᱚ ᱱᱤᱦᱤᱴ ᱤᱫᱤᱭᱮᱫ ᱠᱟᱱᱟᱭ᱾ ᱯᱚᱪᱷᱤᱢ ᱵᱟᱝᱞᱟ ᱨᱮ ᱱᱟᱦᱟᱜ ᱵᱤᱫᱷᱟᱱ ᱥᱚᱵᱷᱟ ᱨᱮᱭᱟᱜ ᱢᱮᱭᱟᱫ ᱫᱚ ᱛᱮᱦᱮᱧ ᱢᱩᱪᱟᱹᱫᱚᱜ ᱠᱟᱱᱟ᱾ 25 ᱵᱟᱹᱭᱥᱟᱹᱠᱷ ᱥᱚᱱᱤᱵᱟᱨ ᱨᱚᱵᱤᱱᱫᱨᱚ ᱡᱚᱭᱚᱱᱛᱤ ᱦᱤᱞᱳᱜ ᱯᱚᱱᱚᱛ ᱨᱮ ᱱᱟᱣᱟ ᱵᱟᱪᱷᱱᱤᱛ ᱵᱤᱡᱮᱯᱤ ᱥᱚᱨᱠᱟᱨ ᱠᱤᱨᱤᱭᱟᱹᱭ ᱟᱛᱟᱝᱟ᱾ ᱫᱚᱞ ᱨᱮᱱ ᱯᱚᱱᱚᱛ ᱥᱚᱵᱷᱟ ᱢᱩᱠᱷᱤᱭᱟᱹ ᱢᱟᱱᱚᱛᱟᱱ ᱥᱚᱢᱤᱠ ᱵᱷᱚᱴᱴᱟᱪᱟᱨᱡᱚ ᱫᱚ ᱦᱚᱞᱟᱱᱚᱜ ᱠᱤᱨᱤᱭᱟᱹ ᱟᱛᱟᱝ ᱥᱟᱯᱲᱟᱣ ᱟᱠᱷᱲᱟ ᱟᱨ ᱵᱷᱳᱴ ᱛᱟᱭᱚᱢ ᱫᱟᱨᱟᱢ ᱦᱤᱝᱥᱟᱹ ᱨᱩᱠᱷᱤᱭᱟᱹᱭ ᱞᱟᱹᱜᱤᱫ ᱛᱮ ᱱᱚᱵᱟᱱᱱᱚ ᱨᱮ ᱥᱤᱨᱟᱹ ᱥᱚᱪᱤᱵᱽ ᱢᱟᱱᱚᱛᱟᱱ ᱫᱩᱥᱢᱚᱱᱛᱚ ᱱᱟᱨᱤᱣᱟᱞᱟ, ᱥᱚᱨᱟᱥᱴᱨᱚ ᱥᱚᱪᱤᱵᱽ ᱢᱟᱱᱚᱛᱤᱭᱟᱹ ᱥᱚᱝᱜᱷᱚᱢᱤᱛᱨᱟ ᱜᱷᱳᱥ ᱥᱟᱶᱛᱮ ᱮᱴᱟᱜ ᱟᱹᱢᱟᱹᱞᱤᱭᱟᱹ ᱠᱚ ᱥᱟᱶ ᱮ ᱫᱩᱲᱩᱵ ᱧᱟᱯᱟᱢ ᱞᱮᱱ ᱛᱟᱦᱮᱱᱟ᱾ ᱛᱟᱢᱤᱞᱱᱟᱰᱩ ᱨᱮ ᱥᱚᱨᱠᱟᱨ ᱵᱮᱨᱮᱫ ᱵᱟᱵᱚᱫ ᱛᱮ ᱱᱤᱛ ᱦᱚᱸ ᱵᱟᱫᱷᱚᱠ ᱵᱟᱝ ᱯᱷᱟᱸᱰᱟᱣ ᱟᱠᱟᱱᱟ᱾ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱪᱷᱟᱹᱴᱭᱟᱹᱨ ᱛᱟᱭᱚᱢ ᱦᱟᱯᱲᱟᱜ ᱫᱚᱞ ᱴᱤᱵᱷᱤᱠᱮ ᱨᱮᱱ ᱞᱤᱰᱟᱨ ᱢᱟᱱᱚᱛᱟᱱ ᱡᱳᱥᱮᱯᱷ ᱵᱤᱡᱚᱭ ᱛᱮᱦᱮᱧ ᱞᱳᱠ ᱵᱷᱚᱵᱚᱱ ᱨᱮ ᱨᱟᱡᱽᱡᱚᱯᱟᱞ ᱵᱤᱥᱣᱚᱱᱟᱛᱷ ᱟᱨᱞᱮᱠᱟᱨ ᱥᱟᱶᱛᱮ ᱫᱚᱦᱲᱟ ᱫᱷᱟᱣ ᱮ ᱧᱟᱯᱟᱢ ᱮᱱᱟ᱾ ᱟᱠᱟᱥᱵᱟᱱᱤ ᱨᱮᱱ ᱠᱷᱚᱵᱚᱨᱤᱭᱟᱹᱭ ᱵᱟᱰᱟᱭ ᱦᱚᱪᱚ ᱟᱠᱟᱫ ᱞᱮᱭᱟ, ᱴᱤᱵᱷᱤᱠᱮ ᱟᱨ ᱵᱟᱢ ᱫᱚᱞ ᱠᱚ ᱢᱩᱫᱽᱨᱮ ᱜᱟᱞᱢᱟᱨᱟᱣ ᱪᱟᱞᱟᱜ ᱠᱟᱱᱟ᱾ ᱵᱟᱪᱷᱚᱱ ᱠᱚᱢᱤᱥᱚᱱ ᱫᱚ ᱦᱟᱞᱮ ᱜᱮ ᱢᱩᱪᱟᱹᱫ ᱟᱠᱟᱱ ᱯᱩᱱᱭᱟ ᱯᱚᱱᱚᱛ ᱟᱨ ᱢᱤᱫ ᱜᱚᱴᱮᱱ ᱠᱮᱱᱫᱨᱚ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱨᱮ ᱵᱟᱪᱷᱱᱟᱣ ᱢᱟᱲᱟᱝ ᱨᱮ 1400 ᱠᱟᱨᱳᱲ ᱴᱟᱠᱟ ᱵᱟᱨᱟᱵᱟᱨᱤ ᱵᱮᱼᱟᱹᱱ ᱛᱮᱭᱟᱜ ᱠᱟᱹᱣᱰᱤ ᱟᱨ ᱮᱴᱟᱜ ᱥᱟᱢᱟᱜᱽᱨᱤ ᱠᱚ ᱥᱟᱶᱦᱟᱣ ᱟᱠᱟᱱᱟ᱾ ᱢᱮᱱ ᱜᱟᱱᱚᱜᱼᱟ, 2021 ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱩᱞᱱᱟ ᱨᱮ ᱱᱮᱥ 40% ᱠᱟᱹᱣᱰᱤ ᱵᱟᱹᱲᱛᱤ ᱠᱟᱹᱣᱰᱤ ᱥᱟᱶᱦᱟᱣ ᱟᱠᱟᱱᱟ ᱢᱮᱱᱛᱮ ᱠᱚᱢᱤᱥᱚᱱ ᱮ ᱢᱮᱱ ᱟᱠᱟᱫᱟ᱾ ᱩᱛᱛᱚᱨ 24 ᱯᱚᱨᱜᱚᱱᱟ ᱨᱮᱭᱟᱜ ᱢᱚᱫᱽᱫᱷᱚᱢ ᱜᱨᱟᱢ ᱨᱮ ᱦᱟᱨᱢᱟᱛ ᱠᱚᱣᱟᱜ ᱜᱩᱞᱤ ᱛᱮ ᱵᱤᱫᱟᱹᱭᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱨᱮᱱ ᱥᱚᱪᱤᱵᱽ ᱠᱷᱩᱱ ᱟᱠᱟᱫᱮ ᱜᱷᱚᱴᱚᱱᱟ ᱨᱮ ᱱᱤᱛ ᱦᱟᱹᱵᱤᱡ ᱛᱮ ᱯᱩᱞᱤᱥ ᱫᱚ ᱯᱮ ᱦᱚᱲ ᱠᱚ ᱜᱨᱮᱯᱛᱟᱨ ᱟᱠᱟᱫ ᱠᱚᱣᱟ᱾ ᱜᱚᱯᱚᱡ ᱠᱟᱱᱰ ᱤᱱᱠᱩᱭᱟᱨᱤ ᱨᱮ ᱮᱭᱟᱭ ᱥᱚᱦᱮᱫᱟᱜ ᱧᱩᱢᱟᱱᱟᱜ ᱤᱱᱠᱩᱭᱟᱨᱤ ᱫᱚᱞ ᱥᱤᱴ ᱵᱮᱨᱮᱫ ᱟᱠᱟᱱᱟ᱾ ᱱᱚᱣᱟ ᱨᱮ ᱯᱩᱞᱤᱥ ᱥᱟᱶᱛᱮ ᱥᱤᱟᱭᱰᱤ ᱜᱟᱹᱞᱤᱢ ᱠᱚᱦᱚᱸ ᱢᱮᱱᱟᱜ ᱠᱚᱣᱟ᱾ ᱥᱤᱟᱭᱰᱤ ᱨᱮᱱ ᱢᱤᱫ ᱫᱚᱞ ᱫᱚ ᱚᱸᱰᱮ ᱠᱚ ᱥᱮᱱ ᱟᱠᱟᱱᱟ᱾ ᱪᱚᱱᱫᱨᱚᱱᱟᱛᱷ ᱨᱚᱛᱷ ᱟᱜ ᱢᱟᱹᱲᱤ ᱯᱳᱥᱴᱢᱚᱨᱴᱮᱢ ᱛᱟᱭᱚᱢ ᱟᱡᱟᱜ ᱟᱛᱳ ᱢᱮᱫᱽᱱᱤᱯᱩᱨ ᱨᱮᱭᱟᱜ ᱪᱚᱱᱰᱤᱯᱩᱨ ᱛᱮᱠᱚ ᱤᱫᱤᱭᱮᱫ ᱠᱟᱱᱟ᱾ ᱠᱳᱞᱠᱟᱛᱟ ᱨᱮᱭᱟᱜ ᱦᱚᱜᱽ ᱢᱟᱨᱠᱮᱴ ᱨᱮ ᱛᱨᱤᱱᱚᱢᱩᱞ ᱠᱚᱝᱜᱨᱮᱥ ᱟᱜ ᱚᱯᱷᱤᱥ ᱟᱨ ᱢᱤᱫᱴᱮᱱ ᱡᱮᱞ ᱫᱚᱠᱟᱱ ᱵᱩᱞᱰᱳᱡᱟᱨ ᱪᱟᱞᱟᱣ ᱠᱟᱛᱮ ᱨᱟᱹᱯᱩᱫ ᱜᱷᱚᱴᱚᱱᱟ ᱨᱮ ᱠᱳᱞᱠᱟᱛᱟ ᱦᱟᱭᱠᱳᱨᱴ ᱨᱮ ᱡᱚᱱᱚᱥᱟᱨᱛᱷᱚ ᱢᱟᱢᱞᱟ ᱫᱟᱹᱠᱷᱤᱞ ᱟᱠᱟᱱᱟ᱾ ᱥᱤᱨᱟᱹ ᱵᱤᱪᱟᱹᱨᱤᱭᱟᱹ ᱢᱟᱱᱚᱛᱟᱱ ᱥᱩᱡᱚᱭ ᱯᱟᱞ ᱟᱨ ᱵᱤᱪᱟᱹᱨᱤᱭᱟᱹ ᱯᱟᱨᱛᱷᱚ ᱥᱟᱨᱚᱛᱷᱤ ᱥᱮᱱᱟᱜ ᱰᱤᱵᱤᱥᱚᱱ ᱵᱮᱧᱪ ᱨᱮ ᱜᱟᱯᱟ ᱢᱟᱢᱞᱟ ᱨᱮᱭᱟᱜ ᱥᱩᱱᱟᱹᱱᱤ ᱦᱩᱭᱩᱜ ᱨᱮᱭᱟᱜ ᱟᱥᱣᱟᱥ ᱢᱮᱱᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱟᱠᱷᱲᱟ ᱢᱟ ᱛᱟᱞᱟᱨᱮ ᱢᱟᱹᱫᱟᱹᱲᱤᱭᱟᱹᱭ ᱵᱷᱤᱸᱫᱟᱹᱲᱮᱱᱟ᱾ ᱟᱠᱷᱲᱟ ᱢᱟ ᱛᱟᱞᱟᱨᱮ ᱢᱟᱹᱫᱟᱹᱲᱤᱭᱟᱹᱭ ᱵᱷᱤᱸᱫᱟᱹᱲᱮᱱᱟ᱾ ᱱᱟᱪᱚᱱᱤᱭᱟᱹ ᱢᱩᱞᱤᱱᱮ ᱢᱩᱞᱤᱱ, ᱢᱩᱞᱤᱱᱮ ᱢᱩᱞᱤᱱ, ᱱᱟᱪᱚᱱᱤᱭᱟᱹ ᱢᱩᱞᱤᱱᱮ ᱢᱩᱞᱤᱱ᱾ ᱡᱳᱛᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱯᱟᱨᱵᱚᱛᱤ ᱦᱮᱢᱵᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱟᱵᱚᱱᱟᱜ ᱡᱤᱭᱚᱱ ᱦᱚᱨᱟ ᱨᱮ ᱵᱤᱥᱥᱟᱭᱚᱱ ᱨᱮᱭᱟᱜ ᱚᱨᱥᱚᱝ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱪᱤᱛᱛᱚᱨᱚᱧᱡᱚᱱ ᱴᱩᱰᱩ᱾ ᱜᱞᱳᱵᱟᱞᱟᱭᱡᱮᱥᱚᱱ ᱢᱮᱱᱮᱫ ᱵᱤᱥᱥᱟᱭᱚᱱ ᱵᱟᱨᱮᱛᱮ ᱯᱳᱭᱞᱳ ᱨᱮ ᱵᱟᱰᱟᱭ ᱡᱟᱹᱨᱩᱲ ᱠᱟᱱᱟ, ᱚᱱᱟ ᱨᱮᱱᱟᱜ ᱵᱳᱭᱥᱤᱥᱴᱚ ᱢᱮᱱᱮᱫ ᱩᱯᱨᱩᱢ ᱥᱮ ᱵᱩᱡᱽ ᱨᱮᱱᱟᱜ ᱟᱥᱚᱨ ᱠᱚ᱾ ᱱᱚᱜᱼᱚᱭ ᱡᱮ ᱱᱟᱦᱟᱜ ᱱᱩᱱᱟᱹᱜ ᱥᱟᱱᱟᱢᱟᱜ ᱜᱮ ᱟᱹᱰᱤ ᱞᱚᱜᱚᱱ ᱯᱟᱞᱴᱟᱜ ᱠᱟᱱᱟ, ᱦᱚᱭ ᱦᱤᱸᱥᱤᱫ, ᱫᱟᱜ ᱡᱟᱹᱲᱤ ᱟᱨ ᱟᱵᱚ ᱠᱚᱣᱟᱜ ᱨᱩᱪᱤ ᱪᱟᱦᱤᱫᱟ ᱥᱟᱶᱛᱮ ᱟᱥᱟ ᱟᱠᱟᱝᱠᱷᱟ, ᱡᱮᱞᱮᱠᱟ ᱥᱟᱱᱟᱢ ᱞᱮᱠᱟᱱᱟᱜ ᱡᱳᱜᱟᱡᱳᱜᱽ ᱵᱮᱵᱚᱥᱛᱷᱟ, ᱫᱤᱥᱚᱢ ᱨᱮᱱᱟᱜ ᱥᱟᱱᱟᱢ ᱞᱮᱠᱟᱱᱟᱜ ᱛᱚᱛᱛᱷᱚ, ᱴᱮᱠᱱᱳᱞᱚᱡᱤ ᱵᱮᱵᱚᱦᱟᱨ ᱥᱟᱶᱛᱮ ᱛᱟᱦᱮᱱ, ᱡᱚᱢ ᱧᱩ, ᱦᱚᱨᱚᱜ ᱵᱟᱸᱫᱮ, ᱚᱲᱟᱜ ᱫᱩᱣᱟᱹᱨ, ᱜᱟᱹᱰᱤ ᱜᱷᱚᱲᱟ, ᱢᱤᱫ ᱫᱤᱥᱚᱢ ᱠᱷᱚᱱ ᱟᱨ ᱢᱤᱫ ᱫᱤᱥᱚᱢ ᱫᱟᱬᱟᱱ, ᱦᱮᱡ ᱥᱮᱱ, ᱪᱟᱹᱠᱨᱤ ᱵᱟᱹᱠᱨᱤ, ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱧᱟᱢ, ᱚᱠᱟᱴᱟᱜ ᱦᱚᱸ ᱟᱱᱟᱴ ᱵᱟᱹᱱᱩᱜ ᱟᱱ ᱡᱤᱭᱚᱱ ᱨᱮ ᱥᱩᱠ ᱵᱷᱳᱜᱽ ᱞᱟᱹᱜᱤᱫ ᱛᱮ᱾ ᱱᱚᱣᱟ ᱠᱚᱫᱚ ᱥᱟᱱᱟᱢ ᱜᱮ ᱜᱞᱳᱵᱟᱞᱟᱭᱡᱮᱥᱚᱱ ᱨᱮᱱᱟᱜ ᱚᱨᱥᱚᱝ ᱟᱨ ᱟᱥᱤᱥ ᱠᱟᱱᱟ᱾ ᱜᱞᱳᱵᱟᱞᱟᱭᱡᱮᱥᱚᱱ ᱨᱮᱱᱟᱜ ᱟᱥᱚᱞ ᱩᱯᱨᱩᱢ ᱞᱮᱠᱟᱛᱮ ᱥᱟᱱᱟᱢ ᱞᱮᱠᱟᱱᱟᱜ ᱡᱳᱜᱟᱡᱳᱜᱽ ᱵᱮᱵᱚᱥᱛᱷᱟ ᱩᱛᱱᱟᱹᱣ ᱵᱮᱛᱟᱨ ᱛᱮ ᱛᱟᱢᱟᱢ ᱫᱷᱟᱹᱨᱛᱤ ᱨᱮᱱ ᱦᱚᱲ ᱢᱤᱫ ᱫᱤᱥᱚᱢ ᱨᱮᱱ ᱦᱚᱲ ᱞᱮᱠᱟ ᱠᱚ ᱛᱟᱦᱮᱸ ᱫᱟᱲᱮᱭᱟᱜᱼᱟ ᱟᱨ ᱟᱨᱛᱷᱤᱠ ᱱᱤᱛᱤ, ᱵᱮᱵᱽᱥᱟ, ᱵᱤᱱᱳᱫᱚᱱ ᱱᱤᱛᱤ, ᱥᱤᱠᱷᱱᱟᱹᱛ, ᱴᱮᱠᱱᱳᱞᱚᱡᱤ ᱥᱚᱦᱞᱮᱛᱮ ᱮᱯᱮᱢ ᱪᱟᱞᱟᱜᱼᱟ ᱟᱨ ᱢᱤᱫ ᱚᱨᱛᱷᱚᱱᱤᱛᱤ ᱛᱮ ᱛᱚᱞ ᱨᱮᱱᱟᱜ ᱵᱮᱵᱚᱥᱛᱷᱟ ᱪᱟᱹᱞᱩ ᱫᱚᱦᱚ, ᱮᱱᱠᱷᱟᱱ ᱮᱢᱚᱱ ᱢᱚᱱᱮ ᱦᱩᱭᱩᱜᱼᱟ ᱛᱟᱢᱟᱢ ᱫᱷᱟᱹᱨᱛᱤ ᱜᱮ ᱟᱯᱱᱟᱨᱟᱜ ᱫᱤᱥᱚᱢ ᱠᱟᱱᱟ᱾ ᱫᱚᱥᱟᱨ ᱫᱚ ᱡᱮᱞᱮᱠᱟ ᱯᱨᱟᱭᱵᱷᱮᱴᱟᱭᱡᱮᱥᱚᱱ, ᱢᱮᱱᱮᱫ ᱵᱮᱠᱛᱤ ᱢᱟᱹᱞᱤᱠᱟᱱᱟ᱾ ᱵᱮᱠᱛᱤ ᱢᱟᱹᱞᱤᱠᱟᱱᱟ ᱵᱮᱵᱚᱥᱛᱷᱟ ᱪᱮᱛᱟᱱ ᱜᱟᱹᱦᱤᱨ ᱡᱳᱨ ᱟᱨ ᱚᱱᱟ ᱵᱮᱛᱟᱨ ᱛᱮ ᱠᱟᱹᱢᱤ ᱦᱚᱨᱟ, ᱡᱮᱞᱮᱠᱟ ᱥᱚᱨᱠᱟᱨᱤ ᱥᱚᱝᱥᱛᱷᱟ ᱠᱚ ᱥᱚᱨᱠᱟᱨ ᱢᱟᱹᱞᱤᱠᱟᱱᱟ ᱯᱟᱞᱴᱟᱣ ᱠᱟᱛᱮ ᱵᱮᱠᱛᱤ ᱢᱟᱹᱞᱤᱠᱟᱱᱟ ᱢᱮᱱᱮᱫ ᱵᱮᱥᱚᱨᱠᱟᱨᱤ ᱵᱮᱵᱚᱥᱛᱷᱟ ᱪᱟᱹᱞᱩ᱾ ᱥᱚᱨᱠᱟᱨ ᱫᱚ ᱥᱩᱫᱷᱩ ᱴᱮᱠᱥ ᱮ ᱦᱟᱛᱟᱣᱟ ᱟᱨ ᱚᱱᱟ ᱫᱤᱥᱚᱢ ᱨᱮ ᱠᱟᱨᱠᱷᱟᱱᱟ ᱵᱟᱹᱭᱥᱟᱹᱣ ᱵᱮᱵᱚᱥᱛᱷᱟ, ᱥᱚᱨᱠᱟᱨᱤ ᱯᱚᱨᱤᱥᱮᱵᱟ ᱫᱚ ᱵᱮᱥᱚᱨᱠᱟᱨᱤ ᱥᱚᱝᱥᱛᱷᱟ ᱠᱚ ᱪᱮᱛᱟᱱ ᱪᱟᱞ ᱛᱟᱦᱮᱱᱟ᱾ ᱛᱮᱥᱟᱨ ᱫᱚ ᱠᱮᱨᱤᱭᱟᱨ ᱵᱮᱥ ᱥᱤᱠᱷᱱᱟᱹᱛ ᱪᱮᱛᱟᱱ ᱵᱟᱹᱲᱛᱤ ᱡᱳᱨ᱾ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱥᱟᱶ ᱥᱟᱶᱛᱮ ᱠᱟᱨᱤᱜᱚᱨᱤ ᱵᱤᱨᱫᱟᱹᱜᱟᱲ ᱠᱚ ᱥᱟᱱᱟᱢ ᱨᱮᱜᱮ ᱵᱮᱥᱚᱨᱠᱟᱨᱤ ᱥᱚᱝᱥᱛᱷᱟ ᱠᱚ ᱠᱟᱹᱣᱰᱤ ᱴᱟᱠᱟ ᱠᱚ ᱵᱤᱱᱤᱭᱳᱜᱽ ᱫᱟᱲᱮᱭᱟᱜᱼᱟ᱾ ᱜᱞᱳᱵᱟᱞᱟᱭᱡᱮᱥᱚᱱ ᱠᱟᱛᱷᱟ ᱞᱟᱹᱭ ᱥᱟᱶᱛᱮ ᱡᱟᱦᱟᱸ ᱠᱟᱛᱷᱟ ᱦᱤᱡᱩᱜᱼᱟ, ᱚᱱᱟ ᱫᱚ ᱡᱮᱞᱮᱠᱟ ᱳᱯᱮᱱ ᱴᱨᱮᱰ ᱯᱚᱞᱤᱥᱤ, ᱢᱮᱱᱮᱫ ᱚᱵᱟᱫ ᱵᱟᱱᱤᱡᱽᱡᱚ ᱱᱤᱛᱤ᱾ ᱠᱷᱳᱞᱟ ᱥᱮ ᱢᱩᱠᱛᱚ ᱵᱟᱡᱟᱨ ᱚᱨᱛᱷᱚᱱᱤᱛᱤ, ᱤᱭᱩᱱᱟᱭᱴᱮᱰ ᱱᱮᱥᱚᱱ ᱨᱮᱱᱟᱜ ᱣᱟᱨᱞᱰ ᱴᱨᱮᱰ ᱚᱨᱜᱟᱱᱟᱭᱡᱮᱥᱚᱱ ᱨᱤᱛ ᱞᱮᱠᱟᱛᱮ ᱤᱭᱩᱱᱟᱭᱴᱮᱰ ᱱᱮᱥᱚᱱ ᱨᱮᱱ ᱥᱚᱫᱚᱥᱥᱚᱵᱷᱩᱠᱛᱚ ᱥᱟᱱᱟᱢ ᱫᱤᱥᱚᱢ ᱥᱟᱶ ᱚᱵᱟᱫᱷ ᱥᱮ ᱢᱩᱠᱛᱚ ᱵᱟᱱᱤᱡᱽᱡᱚ ᱱᱤᱛᱤ ᱠᱚ ᱪᱟᱹᱞᱩ ᱠᱮᱫᱟ᱾ ᱛᱟᱢᱟᱢ ᱥᱚᱫᱚᱥᱥᱚᱵᱷᱩᱠᱛᱚ ᱫᱤᱥᱚᱢ ᱨᱮᱱ ᱵᱮᱯᱟᱨᱤ ᱠᱚ, ᱥᱤᱞᱯᱚᱯᱚᱛᱤ ᱠᱚ, ᱵᱤᱱᱤᱭᱳᱜᱽᱠᱟᱨᱤ ᱦᱚᱲ ᱠᱚ ᱤᱭᱩᱱᱟᱭᱴᱮᱰ ᱱᱮᱥᱚᱱ ᱨᱮᱱᱟᱜ ᱥᱚᱫᱚᱥᱥᱚ ᱫᱤᱥᱚᱢ ᱥᱟᱶ ᱡᱳᱜᱟᱡᱳᱜᱽ, ᱮᱰᱩᱠᱮᱥᱚᱱ, ᱴᱮᱠᱱᱳᱞᱚᱡᱤ, ᱰᱮᱵᱷᱞᱚᱯᱢᱮᱱᱴ, ᱛᱚᱛᱛᱷᱚ ᱮᱯᱮᱢ ᱪᱟᱯᱟᱞ ᱛᱟᱞᱟᱛᱮ ᱟᱹᱰᱤ ᱥᱚᱦᱞᱮ ᱵᱟᱱᱤᱡᱽᱡᱚ ᱞᱮᱠᱟ ᱠᱟᱛᱮ ᱠᱟᱨᱵᱟᱨ ᱠᱚ ᱫᱟᱲᱮᱭᱟᱜᱼᱟ᱾ ᱥᱟᱶᱛᱮ ᱥᱤᱞᱯᱚ ᱥᱟᱦᱤᱛᱛᱚ, ᱢᱮᱱᱮᱫ ᱥᱟᱶᱦᱮᱫ, ᱞᱟᱹᱭ ᱞᱟᱠᱪᱟᱨ ᱠᱚᱦᱚᱸ ᱮᱯᱮᱢ ᱪᱟᱯᱟᱞ ᱛᱟᱞᱟᱛᱮ ᱵᱮᱱᱟᱣ ᱨᱟᱠᱟᱵ ᱠᱮᱫᱟ ᱠᱚ ᱵᱤᱥᱥᱚ ᱥᱚᱝᱥᱠᱨᱤᱛᱤ᱾ ᱟᱨ ᱟᱵᱚ ᱵᱷᱟᱨᱚᱛ ᱫᱤᱥᱚᱢ ᱞᱮᱠᱟᱱ ᱩᱱᱱᱚᱭᱚᱱᱥᱤᱞ, ᱢᱮᱱᱮᱫ ᱩᱛᱱᱟᱹᱣ ᱰᱟᱦᱟᱨ ᱨᱮ ᱦᱮᱱᱟᱜ ᱫᱤᱥᱚᱢ ᱪᱮᱛᱟᱱ ᱩᱛᱱᱟᱹᱣ ᱫᱤᱥᱚᱢ ᱨᱮᱱ ᱢᱟᱹᱞᱤᱠ, ᱵᱮᱵᱽᱥᱟᱭᱤ ᱠᱚ, ᱥᱤᱞᱯᱚᱯᱚᱛᱤ ᱠᱚ, ᱵᱤᱱᱤᱭᱳᱜᱽᱠᱟᱨᱤ ᱠᱚ ᱵᱟᱡᱟᱨ ᱫᱚᱠᱷᱚᱞ ᱞᱟᱹᱜᱤᱫ ᱟᱹᱰᱤ ᱡᱳᱨ ᱠᱚ ᱮᱢᱟᱣᱟᱫᱟ᱾ ᱟᱨ ᱟᱵᱚ ᱫᱤᱥᱚᱢ ᱫᱚ ᱥᱚᱢᱟᱡᱽᱛᱟᱱᱛᱨᱤᱠ ᱥᱟᱶᱛᱮ ᱜᱚᱱᱚᱛᱟᱱᱛᱨᱤᱠ ᱵᱮᱵᱚᱥᱛᱷᱟ ᱛᱟᱞᱟ ᱨᱮᱱᱟᱜ ᱥᱟᱥᱚᱱ ᱵᱮᱵᱚᱥᱛᱷᱟ ᱫᱤᱥᱚᱢ ᱠᱟᱱᱟ᱾ ᱩᱱᱠᱩ ᱠᱤᱥᱟᱹᱬ, ᱢᱮᱱᱮᱫ ᱫᱷᱚᱱᱚᱛᱟᱱᱛᱨᱤᱠ ᱯᱩᱸᱡᱤᱵᱟᱫᱤ ᱫᱤᱥᱚᱢ ᱨᱮᱱ ᱵᱮᱯᱟᱨᱤ ᱠᱚ ᱥᱮ ᱤᱱᱰᱟᱥᱴᱨᱤᱭᱟᱞᱤᱥᱴ ᱠᱚ, ᱤᱱᱵᱷᱮᱥᱴᱟᱨᱥ ᱠᱚ ᱵᱟᱡᱟᱨ ᱫᱚᱠᱷᱚᱞ ᱞᱟᱹᱜᱤᱫ ᱣᱟᱨᱞᱰ ᱴᱨᱮᱰ ᱚᱨᱜᱟᱱᱟᱭᱡᱮᱥᱚᱱ ᱵᱮᱱᱟᱣ ᱨᱟᱠᱟᱵ ᱠᱟᱛᱮ ᱣᱟᱨᱞᱰ ᱴᱨᱮᱰ ᱚᱨᱜᱟᱱᱟᱭᱡᱮᱥᱚᱱ ᱟᱜ ᱪᱷᱟᱛᱟ ᱞᱟᱛᱟᱨ ᱨᱮ ᱥᱮ ᱚᱱᱟ ᱵᱮᱲᱦᱟᱭ ᱛᱮ G7, G8, G20 ᱞᱮᱠᱟᱱ ᱵᱮᱯᱟᱨᱤ ᱥᱚᱢᱤᱛᱤ ᱫᱤᱥᱚᱢ ᱛᱮᱭᱟᱨ ᱠᱟᱛᱮ ᱚᱵᱟᱫᱷ ᱵᱮᱯᱟᱨᱤ ᱱᱤᱛᱤ ᱛᱟᱞᱟᱛᱮ ᱮᱢᱚᱱ ᱡᱳᱜᱟᱡᱳᱜᱽ ᱟᱨ ᱯᱚᱨᱤᱥᱮᱵᱟ ᱵᱮᱵᱚᱥᱛᱷᱟ ᱪᱟᱹᱞᱩ ᱟᱠᱟᱱᱟ, ᱢᱚᱱᱮ ᱦᱩᱭᱩᱜᱼᱟ ᱫᱩᱱᱤᱭᱟᱹ ᱫᱚ ᱟᱵᱚᱣᱟᱜ ᱛᱤ ᱪᱩᱯᱩᱫ ᱨᱮ᱾ ᱜᱞᱳᱵᱟᱞᱟᱭᱡᱮᱥᱚᱱ ᱨᱮᱱᱟᱜ ᱚᱨᱥᱚᱝ ᱛᱮ ᱟᱵᱚ ᱥᱟᱱᱛᱟᱲ ᱞᱮᱠᱟᱱ ᱤᱱᱰᱤᱡᱤᱱᱤᱭᱟᱥ ᱦᱚᱲ ᱠᱚᱣᱟᱜ ᱢᱟᱨᱮ ᱵᱮᱵᱚᱥᱛᱷᱟ, ᱡᱚᱢ ᱧᱩ, ᱦᱚᱨᱚᱜ ᱵᱟᱸᱫᱮ, ᱚᱲᱟᱜ ᱫᱩᱣᱟᱹᱨ, ᱵᱚᱸᱜᱟ ᱵᱩᱨᱩ, ᱥᱟᱢᱟᱡᱤᱠ ᱢᱟᱱᱟᱣ ᱵᱟᱛᱟᱣ, ᱥᱟᱱᱟᱢ ᱞᱮᱠᱟᱱᱟᱜ ᱵᱮᱵᱷᱟᱨ ᱨᱩᱪᱤ ᱯᱟᱞᱴᱟᱜ ᱠᱟᱱᱟ᱾ ᱥᱚᱢᱟᱡᱽ ᱥᱩᱥᱟᱹᱨᱤᱭᱟᱹ ᱠᱚ, ᱫᱚᱨᱚᱫᱤᱭᱟᱹ ᱠᱚ, ᱚᱱᱚᱞᱤᱭᱟᱹ ᱠᱚ ᱛᱷᱚᱞᱠᱩᱞ ᱵᱟᱠᱚ ᱧᱟᱢ ᱮᱫᱟ ᱥᱚᱢᱟᱡᱽ ᱫᱚ ᱪᱮᱫ ᱨᱳᱜᱽ ᱛᱮᱭ ᱨᱳᱜᱽ ᱟᱠᱟᱱᱟ ᱟᱨ ᱚᱠᱟ ᱦᱚᱨ ᱛᱮᱭ ᱛᱤᱸᱜᱩ ᱫᱟᱲᱮᱭᱟᱜᱼᱟ᱾ ᱱᱚᱣᱟ ᱠᱚ ᱧᱮᱞ ᱠᱟᱛᱮ ᱠᱩᱠᱞᱤ ᱦᱤᱡᱩᱜᱼᱟ, ᱜᱞᱳᱵᱟᱞᱟᱭᱡᱮᱥᱚᱱ ᱚᱠᱟ ᱠᱷᱚᱱ ᱡᱟᱱᱟᱢ ᱥᱮ ᱥᱤᱨᱡᱚᱱ ᱮᱱᱟ? ᱢᱟᱹᱱᱢᱤ ᱥᱚᱵᱷᱚᱛᱟ ᱨᱮᱱᱟᱜ ᱱᱟᱜᱟᱢ ᱥᱟᱛᱟᱢ ᱧᱮᱞ ᱞᱮᱠᱷᱟᱱ ᱧᱮᱞᱚᱜᱼᱟ, ᱤᱭᱩᱨᱳᱯ ᱨᱮᱱᱟᱜ ᱤᱝᱞᱮᱱᱰ ᱨᱮ ᱥᱤᱞᱯᱚ ᱵᱤᱯᱞᱚᱵ 1760 ᱠᱷᱚᱱᱟᱜ 1840 ᱥᱟᱞ ᱢᱩᱫᱽᱨᱮ ᱦᱩᱭ ᱞᱮᱱᱟ᱾ ᱱᱚᱣᱟ ᱥᱤᱞᱯᱚ ᱵᱤᱯᱞᱚᱵ ᱦᱩᱭ ᱯᱚᱨ ᱠᱷᱚᱱᱟᱜ ᱛᱟᱢᱟᱢ ᱫᱤᱥᱚᱢ ᱫᱷᱟᱹᱨᱛᱤ ᱨᱮ ᱵᱟᱨᱭᱟ ᱥᱟᱥᱚᱱ ᱵᱮᱵᱚᱥᱛᱷᱟ ᱢᱩᱫᱽᱨᱮ ᱡᱳᱨ ᱞᱟᱹᱲᱦᱟᱹᱭ ᱪᱟᱹᱞᱩ ᱛᱟᱦᱮᱸ ᱠᱟᱱᱟ, ᱡᱮᱞᱮᱠᱟ ᱥᱚᱢᱟᱡᱽᱛᱟᱱᱛᱨᱤᱠ ᱵᱮᱵᱚᱥᱛᱷᱟ ᱥᱟᱶ ᱫᱷᱚᱱᱚᱛᱟᱱᱛᱨᱤᱠ, ᱢᱮᱱᱮᱫ ᱯᱩᱸᱡᱤᱵᱟᱫᱤ ᱵᱮᱵᱚᱥᱛᱷᱟᱣᱟᱜ᱾ ᱵᱟᱰᱟᱭ ᱫᱚᱦᱚ ᱠᱟᱜ ᱡᱟᱹᱨᱩᱲ ᱠᱟᱱᱟ, ᱥᱚᱢᱟᱡᱽᱛᱟᱱᱛᱨᱤᱠ ᱵᱮᱵᱚᱥᱛᱷᱟ ᱠᱷᱚᱱ ᱜᱮ ᱛᱮᱦᱮᱧᱟᱜ ᱜᱚᱱᱚᱛᱟᱱᱛᱨᱤᱠ ᱵᱮᱵᱚᱥᱛᱷᱟ ᱫᱚ ᱦᱮᱡ ᱟᱠᱟᱱᱟ᱾ ᱫᱷᱚᱱᱚᱛᱟᱱᱛᱨᱤᱠ ᱯᱩᱸᱡᱤᱵᱟᱫᱤ ᱵᱮᱵᱚᱥᱛᱷᱟ ᱵᱮᱠᱛᱤ ᱢᱟᱹᱞᱤᱠᱟᱱᱟ ᱪᱮᱛᱟᱱ ᱛᱚᱞ ᱦᱮᱱᱟᱜᱼᱟ ᱟᱨ ᱵᱤᱥᱥᱟᱭᱚᱱ, ᱢᱮᱱᱮᱫ ᱜᱞᱳᱵᱟᱞᱟᱭᱡᱮᱥᱚᱱ ᱨᱮᱱᱟᱜ ᱥᱤᱨᱡᱚᱱ ᱥᱮ ᱡᱟᱱᱟᱢ ᱦᱟᱨᱟᱵᱩᱨᱩ ᱫᱚ ᱫᱷᱚᱱᱚᱛᱟᱱᱛᱨᱤᱠ ᱵᱮᱵᱚᱥᱛᱷᱟ ᱪᱮᱛᱟᱱ ᱨᱮᱱᱟᱜ ᱠᱩᱠᱤ ᱠᱷᱚᱱ ᱜᱮ᱾ ᱫᱷᱚᱱᱚᱛᱟᱱᱛᱨᱤᱠ ᱵᱮᱵᱚᱥᱛᱷᱟ ᱫᱚ ᱛᱤᱸᱜᱩᱭᱮᱱᱟ ᱵᱟᱨᱭᱟ ᱵᱮᱵᱚᱥᱛᱷᱟ ᱪᱮᱛᱟᱱ, ᱡᱮᱞᱮᱠᱟ ᱯᱳᱭᱞᱳ ᱢᱟᱹᱞᱤᱠᱟᱱᱟ ᱵᱮᱵᱚᱥᱛᱷᱟ ᱥᱮ ᱢᱟᱹᱞᱤᱠ ᱥᱨᱮᱱᱤ, ᱫᱚᱥᱟᱨ ᱠᱟᱹᱢᱤᱭᱟᱹ ᱡᱚᱢ ᱵᱮᱵᱚᱥᱛᱷᱟ ᱥᱮ ᱥᱨᱚᱢᱤᱠ ᱥᱨᱮᱱᱤ᱾ ᱮᱛᱚᱦᱚᱵ ᱮᱱᱟ ᱞᱟᱵᱷ ᱟᱨ ᱠᱷᱚᱛᱤ ᱟᱨ ᱥᱳᱥᱚᱱ ᱵᱚᱧᱪᱚᱱᱟ ᱨᱮᱱᱟᱜ ᱢᱤᱫ ᱵᱮᱵᱟᱹᱲᱤᱡ ᱥᱟᱹᱜᱟᱹᱭ᱾ ᱢᱟᱹᱞᱤᱠ ᱡᱟᱛᱟᱠ ᱨᱮᱱ ᱦᱚᱲ ᱠᱚᱜᱮ ᱥᱤᱞᱯᱚᱯᱚᱛᱤ, ᱵᱤᱱᱤᱭᱳᱜᱽᱠᱟᱨᱤ, ᱵᱮᱵᱽᱥᱟᱫᱟᱨ, ᱡᱟᱦᱟᱸᱭᱟᱜ ᱤᱥᱟᱨᱟᱛᱮ ᱛᱮᱦᱮᱧ ᱵᱤᱥᱥᱚ ᱚᱨᱛᱷᱚᱱᱤᱛᱤ ᱫᱟᱹᱲᱟᱜ ᱠᱟᱱᱟ᱾ ᱩᱱᱠᱩ ᱠᱚᱣᱟᱜ ᱤᱪᱪᱷᱟᱹ ᱟᱨ ᱫᱟᱭᱟ ᱪᱮᱛᱟᱱ ᱨᱮᱜᱮ ᱱᱤᱛ ᱛᱟᱢᱟᱢ ᱫᱷᱟᱹᱨᱛᱤ ᱨᱮᱱ ᱢᱟᱹᱱᱢᱤ ᱠᱚᱣᱟᱜ ᱡᱤᱭᱚᱱ ᱰᱚᱸᱜᱟ ᱡᱷᱟᱹᱞᱤ ᱦᱮᱱᱟᱜᱼᱟ᱾ ᱵᱟᱰᱟᱭ ᱠᱟᱜ ᱡᱟᱹᱨᱩᱲ ᱠᱟᱱᱟ, ᱥᱚᱢᱟᱡᱽᱛᱟᱱᱛᱨᱤᱠ ᱵᱮᱵᱚᱥᱛᱷᱟ ᱢᱮᱱᱮᱫ ᱥᱚᱢᱟᱡᱽ ᱪᱮᱛᱟᱱ, ᱢᱮᱱᱮᱫ ᱥᱟᱢᱟᱡᱤᱠ ᱵᱮᱵᱚᱥᱛᱷᱟ ᱨᱮᱱ ᱦᱚᱲ ᱠᱚᱣᱟᱜ ᱥᱟᱱᱟᱢ ᱵᱮᱵᱚᱥᱛᱷᱟ ᱠᱚ ᱢᱟᱱᱟᱣ ᱵᱟᱛᱟᱣ ᱠᱟᱛᱮ ᱥᱟᱱᱟᱢ ᱠᱚᱣᱟᱜ ᱵᱷᱟᱹᱞᱟᱹᱭ ᱠᱟᱹᱢᱤ ᱵᱮᱵᱚᱥᱛᱷᱟ ᱠᱟᱱᱟ᱾ ᱚᱱᱟᱛᱮ ᱥᱚᱢᱟᱡᱽᱛᱟᱱᱛᱨᱤᱠ ᱵᱮᱵᱚᱥᱛᱷᱟ ᱨᱮᱫᱚ ᱥᱚᱢᱟᱡᱽ ᱨᱮᱱᱟᱜ ᱢᱟᱹᱱ ᱟᱨ ᱜᱚᱱᱚᱝ ᱥᱮ ᱜᱩᱨᱩᱛᱛᱚ ᱟᱹᱰᱤ ᱵᱮᱥᱤ᱾ ᱫᱷᱚᱱ ᱫᱚᱨᱤᱵᱽ, ᱠᱟᱹᱣᱰᱤ ᱴᱟᱠᱟ ᱥᱮ ᱠᱤᱥᱟᱹᱬ ᱨᱮᱱᱟᱜ ᱟᱥᱚᱨ ᱫᱚ ᱟᱹᱰᱤ ᱠᱚᱢ ᱜᱮᱭᱟ᱾ ᱡᱮᱞᱮᱠᱟ ᱜᱩᱱᱤᱡᱚᱱ ᱠᱚ, ᱥᱤᱞᱯᱤ, ᱥᱟᱦᱤᱛᱭᱤᱠ ᱠᱚ, ᱯᱚᱱᱰᱤᱛ, ᱜᱩᱨᱩᱡᱚᱱ ᱥᱮ ᱵᱤᱜᱽᱜᱟᱱᱤ ᱦᱚᱲ ᱠᱚᱣᱟᱜ ᱠᱚᱫᱚᱨ ᱥᱟᱢᱟᱡᱤᱠ ᱵᱷᱟᱵᱽᱛᱮ ᱡᱚᱛᱚ ᱠᱷᱚᱱ ᱥᱚᱨᱮᱥ ᱢᱮᱱᱛᱮ ᱵᱤᱪᱟᱹᱨᱚᱜ ᱠᱟᱱ ᱛᱟᱦᱮᱸ ᱠᱟᱱᱟ᱾ ᱥᱚᱢᱟᱡᱽᱛᱟᱱᱛᱨᱤᱠ ᱵᱮᱵᱚᱥᱛᱷᱟ ᱨᱮ ᱟᱵᱚ ᱞᱮᱠᱟᱱ ᱥᱟᱱᱛᱟᱲ ᱥᱚᱢᱟᱡᱽ ᱟᱹᱱ ᱟᱹᱨᱤ ᱢᱟᱱᱟᱣ ᱵᱟᱛᱟᱣ ᱥᱮ ᱫᱟᱭᱵᱚᱫᱽᱫᱷᱚᱛᱟ ᱵᱮᱥᱤ ᱛᱟᱵᱚᱱᱟ᱾ ᱟᱨ ᱱᱚᱣᱟ ᱥᱚᱢᱟᱡᱽᱛᱟᱱᱛᱨᱤᱠ ᱵᱮᱵᱚᱥᱛᱷᱟ ᱥᱟᱶ ᱫᱷᱚᱱᱚᱛᱟᱱᱛᱨᱤᱠ ᱵᱮᱵᱚᱥᱛᱷᱟ ᱨᱮᱱᱟᱜ ᱞᱟᱹᱲᱦᱟᱹᱭ ᱤᱭᱩᱨᱳᱯ ᱨᱮ ᱟᱹᱰᱤ ᱫᱤᱱ ᱠᱷᱚᱱ ᱪᱟᱞᱟᱜ ᱠᱟᱱ ᱛᱟᱦᱮᱸ ᱠᱟᱱᱟ᱾ ᱢᱩᱪᱟᱹᱫ ᱮᱱᱟ ᱵᱟᱹᱭ ᱵᱟᱹᱭᱛᱮ ᱥᱳᱵᱤᱭᱮᱛ ᱨᱟᱥᱤᱭᱟ ᱤᱭᱩᱱᱤᱭᱚᱱ ᱨᱟᱹᱯᱩᱫ ᱛᱟᱞᱟᱛᱮ᱾ ᱟᱨ ᱫᱷᱚᱱᱚᱛᱟᱱᱛᱨᱤᱠ ᱯᱩᱸᱡᱤ ᱵᱮᱵᱚᱥᱛᱷᱟ ᱱᱤᱨᱡᱟᱞᱟᱭ ᱦᱟᱨᱟ ᱵᱩᱨᱩᱭᱮᱱᱟ ᱜᱚᱴᱟ ᱫᱩᱱᱤᱭᱟᱹ ᱫᱤᱥᱚᱢ ᱛᱟᱞᱟᱨᱮ᱾ ᱛᱮᱦᱮᱧᱟᱜ ᱡᱟᱦᱟᱸ ᱜᱞᱳᱵᱟᱞᱟᱭᱡᱮᱥᱚᱱ ᱧᱮᱞᱚᱜ ᱥᱮ ᱚᱱᱟ ᱚᱨᱥᱚᱝ ᱨᱮ ᱟᱵᱚ ᱥᱟᱱᱟᱢ ᱠᱚ ᱦᱟᱵᱩᱰᱟᱵᱩ ᱦᱮᱱᱟᱜ ᱵᱚᱱ, ᱱᱚᱣᱟ ᱜᱮ ᱜᱞᱳᱵᱟᱞᱟᱭᱡᱮᱥᱚᱱ ᱠᱟᱱᱟ᱾ ᱱᱩᱠᱩ ᱢᱟᱹᱞᱤᱠ ᱡᱟᱛᱟᱠ ᱨᱮᱱ ᱦᱚᱲ ᱦᱚᱭᱛᱚ ᱫᱩᱱᱤᱭᱟᱹ ᱨᱮ 1% ᱢᱮᱱᱟᱜ ᱠᱚᱣᱟ ᱟᱨ 99% ᱦᱚᱲ ᱜᱮ ᱠᱟᱹᱢᱤᱭᱟᱹ ᱡᱟᱛᱟᱠ ᱨᱮᱱ ᱦᱚᱲ ᱠᱟᱱᱟ ᱠᱚ᱾ ᱩᱱᱠᱩ ᱢᱟᱹᱞᱤᱠ ᱡᱟᱛᱟᱠ ᱨᱮᱱ ᱦᱚᱲ ᱫᱚ ᱵᱤᱥᱥᱚ ᱨᱮᱱᱟᱜ ᱠᱤᱥᱟᱹᱬ ᱞᱤᱥᱴ ᱨᱮ 100 ᱢᱩᱫᱽᱨᱮ 20 ᱥᱤᱨᱤᱭᱟᱞ ᱨᱮ ᱯᱳᱭᱞᱳ ᱚᱠᱚᱭᱮ ᱛᱟᱦᱮᱱᱟ, ᱚᱱᱟ ᱨᱮᱱᱟᱜ ᱯᱨᱚᱛᱤᱡᱳᱜᱤᱛᱟ ᱦᱩᱭᱩᱜ ᱠᱟᱱᱟ᱾ ᱟᱨ ᱱᱚᱛᱮ 1 ᱢᱮ, ᱢᱮ ᱫᱤᱵᱚᱥ ᱯᱟᱞᱚᱱ ᱛᱟᱞᱟᱛᱮ ᱠᱟᱹᱢᱤᱭᱟᱹ ᱡᱚᱢ ᱡᱟᱛᱟᱠ ᱨᱮᱱ ᱠᱟᱹᱨᱤᱭᱟᱹ ᱠᱚ ᱦᱟᱛᱟᱣᱮᱫᱼᱟ ᱟᱠᱚᱣᱟᱜ ᱦᱚᱠ ᱟᱹᱭᱫᱟᱹᱨ, ᱥᱩᱡᱳᱜᱽ ᱥᱩᱵᱤᱫᱷᱟ ᱡᱟᱛᱮ ᱡᱚᱛᱷᱟᱛ ᱢᱟᱹᱱᱤᱠ ᱢᱟᱱᱟᱣ ᱵᱟᱛᱟᱣ᱾ ᱱᱚᱛᱮ ᱟᱵᱚ ᱥᱟᱱᱛᱟᱲ ᱦᱚᱲ ᱢᱟ ᱥᱟᱱᱟᱢ ᱜᱮ ᱠᱟᱹᱢᱤᱭᱟᱹ ᱡᱚᱢ ᱡᱟᱛᱟᱠ ᱨᱮᱱ ᱦᱚᱲ ᱠᱟᱱᱟ ᱵᱚᱱ᱾ ᱟᱵᱚᱣᱟᱜ ᱫᱚᱥᱟ ᱫᱚ ᱥᱟᱱᱟᱢ ᱡᱟᱹᱛᱤ ᱠᱷᱚᱱᱟᱜ ᱟᱨᱦᱚᱸ ᱢᱩᱦᱤᱢ ᱫᱚᱥᱟ ᱨᱮ ᱛᱤᱸᱜᱩ ᱟᱠᱟᱱᱟ᱾ ᱟᱵᱚ ᱢᱟ ᱢᱟᱹᱞᱤᱠ ᱡᱟᱛᱟᱠ ᱨᱮᱱᱟᱜ ᱩᱭᱦᱟᱹᱨ ᱵᱷᱟᱵᱽᱱᱟ ᱠᱩᱠᱢᱩ ᱜᱮ ᱵᱟᱹᱱᱩᱜ ᱛᱟᱵᱚ᱾ ᱪᱤᱠᱟᱹᱛᱮ ᱡᱤᱣᱤ ᱡᱟᱹᱛᱤ ᱵᱟᱧᱪᱟᱜᱼᱟ, ᱱᱚᱣᱟ ᱜᱮ ᱱᱤᱛ ᱜᱚᱱᱚᱝᱟᱱ ᱠᱩᱠᱞᱤ ᱫᱚ᱾ ᱱᱚᱣᱟ ᱨᱮᱱᱟᱜ ᱮᱞᱟᱝ ᱚᱨᱥᱚᱝ ᱠᱷᱚᱱ ᱵᱟᱧᱪᱟᱣ ᱫᱚ ᱵᱟᱝ, ᱚᱱᱟ ᱥᱟᱶᱛᱮ ᱚᱠᱟ ᱞᱮᱠᱟ ᱠᱟᱛᱮᱫ ᱟᱵᱚᱣᱟᱜ ᱥᱚᱢᱟᱡᱽ ᱛᱚᱞ ᱤᱫᱤᱭᱟ, ᱱᱚᱣᱟ ᱨᱮᱱᱟᱜ ᱫᱤᱥ ᱦᱩᱫᱤᱥ ᱟᱹᱰᱤ ᱫᱚᱨᱠᱟᱨ ᱠᱟᱱᱟ᱾ ᱥᱚᱢᱟᱡᱽ ᱪᱷᱟᱲᱟ ᱟᱵᱚ ᱥᱟᱱᱛᱟᱲ ᱫᱚ ᱮᱠᱞᱟ ᱵᱟᱵᱚ ᱛᱟᱦᱮᱸ ᱫᱟᱲᱮᱭᱟᱜᱼᱟ᱾ ᱟᱨ ᱡᱟᱦᱟᱸᱭ ᱜᱮ ᱥᱚᱢᱟᱡᱽ ᱪᱷᱟᱰᱟᱭ ᱛᱟᱦᱮᱸ ᱟᱠᱟᱱᱟ, ᱩᱱᱤ ᱜᱮᱭ ᱟᱫ ᱟᱠᱟᱱᱟ ᱥᱮᱭ ᱢᱚᱦᱚᱨ ᱢᱟᱞᱚᱴ ᱟᱠᱟᱱᱟ᱾ ᱟᱵᱚᱨᱮᱱ ᱜᱟᱹᱠᱷᱩᱲᱤᱭᱟᱹ ᱠᱚ ᱜᱟᱹᱦᱤᱨ ᱩᱭᱦᱟᱹᱨ ᱵᱷᱟᱵᱽᱱᱟ ᱡᱟᱹᱨᱩᱲ ᱠᱟᱱ, ᱥᱟᱢᱟᱡᱤᱠ ᱵᱷᱟᱵᱽᱛᱮ ᱢᱮᱱᱮᱫ ᱥᱚᱢᱟᱡᱽ ᱨᱮᱱ ᱥᱟᱱᱟᱢ ᱠᱚᱣᱟᱜ ᱠᱟᱛᱷᱟ ᱩᱭᱦᱟᱹᱨ ᱠᱟᱛᱮ, ᱥᱚᱴᱷᱤᱠ ᱥᱚᱢᱚᱥᱥᱟ ᱯᱟᱸᱡᱟ ᱩᱰᱩᱠ ᱠᱟᱛᱮ, ᱥᱚᱴᱷᱤᱠ ᱥᱚᱪᱮᱛᱚᱱ ᱛᱟᱞᱟᱛᱮ ᱦᱚᱨ ᱫᱤᱥᱟᱹ ᱩᱫᱩᱜ ᱞᱮᱠᱷᱟᱱ, ᱤᱧᱟᱹᱜ ᱯᱟᱹᱛᱭᱟᱹᱣ ᱜᱞᱳᱵᱟᱞᱟᱭᱡᱮᱥᱚᱱ ᱨᱮᱱᱟᱜ ᱮᱞᱟᱝ ᱚᱨᱥᱚᱝ ᱠᱷᱚᱱ ᱨᱤᱞᱟᱹᱢᱟᱞᱟ ᱥᱟᱱᱛᱟᱲ ᱥᱚᱢᱟᱡᱽ ᱡᱤᱭᱟᱹᱲ ᱛᱟᱦᱮᱱᱟ᱾ ᱟᱵᱚᱱᱟᱜ ᱡᱤᱭᱚᱱ ᱦᱚᱨᱟ ᱨᱮ ᱵᱤᱥᱥᱟᱭᱚᱱ ᱨᱮᱭᱟᱜ ᱚᱨᱥᱚᱝ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱪᱤᱛᱛᱚᱨᱚᱧᱡᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱫᱚᱝ ᱥᱮᱨᱮᱧ, ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱪᱟᱸᱫᱚ ᱥᱩᱨᱩᱡᱽᱢᱩᱱᱤ ᱠᱩᱱᱟᱹᱢᱤ ᱮᱱ ᱢᱟᱥᱮ, ᱮᱱᱮᱲᱮ ᱥᱩᱨᱩᱡᱽᱢᱩᱱᱤ ᱥᱮᱴᱮᱨ ᱟᱠᱟᱱ ᱢᱟᱥᱮ, ᱮᱱᱮᱲᱮ ᱥᱩᱨᱩᱡᱽᱢᱩᱱᱤ ᱥᱮᱴᱮᱨ ᱟᱠᱟᱱ᱾ ᱥᱟᱥᱟᱝ ᱟᱹᱵᱤᱱᱟᱜ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ, ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱪᱟᱸᱫᱚ ᱥᱩᱨᱩᱡᱽᱢᱩᱱᱤ ᱠᱩᱱᱟᱹᱢᱤ ᱮᱱ ᱢᱟᱥᱮ, ᱦᱟᱱᱮ ᱥᱩᱨᱩᱡᱽᱢᱩᱱᱤ ᱥᱮᱴᱮᱨ ᱟᱠᱟᱱ ᱢᱟᱥᱮ, ᱦᱟᱱᱮ ᱥᱩᱨᱩᱡᱽᱢᱩᱱᱤ ᱥᱮᱴᱮᱨ ᱟᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱵᱤᱥᱥᱟᱭᱚᱱ ᱟᱨ ᱦᱚᱲ ᱦᱚᱯᱚᱱ᱾ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱥᱮᱞᱮᱫᱚᱜᱼᱟ ᱠᱚ ᱰᱚᱠᱴᱚᱨ ᱵᱤᱱᱚᱭ ᱠᱩᱢᱟᱨ ᱥᱚᱨᱮᱱ, ᱰᱚᱠᱴᱚᱨ ᱥᱩᱵᱳᱫᱷ ᱦᱟᱸᱥᱫᱟ ᱟᱨ ᱥᱩᱛᱞᱟᱞ ᱥᱚᱨᱮᱱ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱨᱮᱰ ᱠᱨᱚᱥ ᱢᱟᱦᱟ ᱨᱮᱭᱟᱜ ᱛᱮᱛᱮᱫ ᱵᱟᱵᱚᱛ ᱛᱷᱩᱛᱤ᱾ ᱛᱷᱩᱛᱤᱭᱟᱭ ᱡᱤᱛᱮᱱᱫᱨᱚᱱᱟᱛᱷ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾